ᱥᱮ ᱱᱟᱥᱮ ᱟᱢᱮᱢ ᱫᱩᱞᱟᱹᱲ ᱞᱤᱫᱤᱧᱟ, ᱥᱟᱹᱨᱤ ᱥᱮ ᱱᱟᱥᱮ ᱟᱢᱮᱢ ᱫᱩᱞᱟᱹᱲ ᱞᱤᱫᱤᱧᱟ᱾ ᱫᱩᱞᱟᱹᱲ ᱞᱤᱫᱤᱧ ᱠᱷᱟᱱ ᱪᱮᱫᱟᱜ ᱢᱚᱱᱮ ᱯᱮᱨᱮᱡ ᱫᱩᱠ ᱟᱢᱮᱢ ᱪᱟᱞ ᱟᱹᱫᱤᱧᱟ? ᱫᱩᱞᱟᱹᱲ ᱞᱤᱫᱤᱧ ᱠᱷᱟᱱ ᱪᱮᱫᱟᱜ ᱢᱚᱱᱮ ᱯᱮᱨᱮᱡ ᱫᱩᱠ ᱟᱢᱮᱢ ᱪᱟᱞ ᱟᱹᱫᱤᱧᱟ? ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱛᱚᱵᱮ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚᱵᱮ ᱟᱹᱰᱤ ᱫᱷᱟᱢᱟᱠᱟᱫᱟᱨ ᱵᱷᱤᱰᱤᱭᱳ ᱠᱟᱛᱮ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱫᱩᱠ ᱨᱮᱭᱟᱜ ᱱᱤᱭᱟᱹ ᱵᱷᱤᱰᱤᱭᱳ ᱦᱩᱭᱩᱜᱼᱟ᱾ ᱪᱮᱫᱟᱜ ᱥᱮ ᱱᱤᱭᱟᱹ ᱫᱚ ᱢᱤᱫᱴᱮᱱ ᱵᱮᱣᱟᱯᱷᱟ ᱵᱷᱤᱰᱤᱭᱳ ᱠᱟᱱᱟ, ᱛᱚ ᱚᱱᱟᱜᱮ ᱛᱮᱦᱮᱧᱟᱜ ᱟᱯᱰᱮᱴ ᱫᱚᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ᱾ ᱟᱨ ᱱᱤᱭᱟᱹ ᱨᱮ ᱟᱥᱩᱠ ᱫᱟᱫᱟ ᱢᱮᱱᱟᱭᱟ, ᱛᱚ ᱪᱮᱫ ᱞᱮᱠᱟ ᱯᱩᱨᱟᱹ ᱵᱷᱤᱰᱤᱭᱳ ᱵᱚᱱ ᱧᱮᱞ ᱠᱷᱟᱱ ᱵᱚᱱ ᱵᱩᱡᱽ ᱫᱟᱲᱮᱭᱟᱜᱼᱟ, ᱴᱷᱤᱠ ᱜᱮᱭᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ, ᱟᱨ ᱵᱷᱤᱰᱤᱭᱳ ᱠᱞᱤᱯ ᱱᱟᱥᱮ ᱵᱚᱱ ᱧᱮᱞ ᱞᱮᱜᱮ, ᱛᱟᱨᱯᱚᱨ ᱱᱤᱭᱟᱹ ᱨᱮ ᱚᱠᱚᱭ ᱦᱤᱨᱳ ᱦᱤᱨᱳᱭᱤᱱ ᱠᱚ ᱠᱟᱹᱢᱤ ᱠᱟᱫᱟ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱᱟ, ᱴᱷᱤᱠ ᱜᱮᱭᱟ᱾ ᱛᱚ ᱫᱟᱫᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱥᱟᱹᱨᱤ ᱥᱮ ᱱᱟᱥᱮ ᱟᱢᱮᱢ ᱫᱩᱞᱟᱹᱲ ᱞᱤᱫᱤᱧᱟ, ᱥᱟᱹᱨᱤ ᱥᱮ ᱱᱟᱥᱮ ᱟᱢᱮᱢ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱥᱟᱹᱨᱤ ᱥᱮ ᱱᱟᱥᱮ᱾ ᱛᱚ ᱱᱚᱝᱠᱟ ᱜᱮ ᱢᱤᱫᱴᱮᱱ ᱥᱟᱹᱨᱤ ᱥᱮ ᱱᱟᱥᱮ ᱱᱚᱝᱠᱟ ᱢᱤᱫᱴᱮᱱ ᱫᱩᱞᱟᱹᱲ ᱴᱟᱭᱴᱮᱞ ᱠᱚ ᱮᱢ ᱠᱟᱫ ᱛᱟᱵᱚᱱᱟ, ᱡᱟᱦᱟᱸ ᱫᱚ ᱟᱢ ᱦᱚᱸᱢ ᱦᱩᱫᱤᱥ ᱜᱮᱭᱟ ᱵᱚᱞᱮ ᱥᱟᱹᱨᱤ ᱥᱮ ᱱᱟᱥᱮ ᱱᱩᱭ ᱫᱷᱳᱠᱟ ᱠᱤᱫᱤᱧᱟ ᱥᱮ ᱪᱤᱠᱟ ᱠᱤᱫᱤᱧᱟ᱾ ᱛᱚ ᱱᱚᱝᱠᱟ ᱜᱮ ᱩᱱᱤ ᱴᱟᱭᱴᱮᱞ ᱠᱚ ᱚᱞ ᱠᱟᱫ ᱛᱟᱵᱚᱱᱟ ᱥᱟᱹᱨᱤ ᱥᱮ ᱱᱟᱥᱮ᱾ ᱛᱚ ᱜᱟᱛᱮ ᱠᱚ, ᱱᱤᱭᱟᱹ ᱫᱚ ᱮᱠᱴᱚᱨ ᱞᱮᱠᱟᱛᱮ ᱠᱟᱹᱢᱤ ᱠᱟᱱᱟ ᱚᱥᱳᱠ ᱴᱩᱰᱩ ᱥᱟᱶᱛᱮ ᱯᱚᱧᱪᱚᱢᱤ, ᱟᱨ ᱥᱤᱝᱜᱟᱨ ᱫᱚ ᱠᱟᱱ ᱛᱟᱵᱚᱱᱟ ᱤᱱᱳᱥᱮᱱᱴ ᱦᱮᱢᱵᱨᱚᱢ, ᱥᱟᱶᱛᱮ ᱞᱤᱨᱤᱠᱥ ᱫᱚ ᱥᱟᱡᱟᱣ ᱠᱟᱫᱟ ᱤᱱᱳᱥᱮᱱᱴ ᱦᱮᱢᱵᱨᱚᱢ ᱜᱮ᱾ ᱥᱟᱶᱛᱮ ᱠᱮᱢᱮᱨᱟ ᱟᱠᱟᱫ ᱛᱟᱵᱚᱱᱟ ᱱᱤᱭᱟᱹ ᱫᱚ ᱚᱵᱷᱤᱱᱚᱱᱫ ᱢᱟᱨᱟᱱᱰᱤ, ᱡᱟᱦᱟᱸ ᱫᱚ ᱟᱹᱰᱤ ᱪᱮᱦᱨᱟᱭ ᱠᱮᱢᱮᱨᱟ ᱫᱟᱲᱮ ᱠᱟᱫᱟ᱾ ᱛᱚ ᱱᱤᱭᱟᱹ ᱨᱮᱦᱚᱸ ᱩᱱᱤ ᱜᱮ ᱠᱮᱢᱮᱨᱟ ᱟᱠᱟᱫ ᱛᱟᱵᱚᱱᱟ, ᱥᱟᱶᱛᱮ ᱮᱰᱤᱴᱤᱝ ᱟᱠᱟᱫ ᱛᱟᱵᱚᱱᱟ ᱱᱤᱭᱟᱹ ᱫᱚ ᱚᱵᱷᱤᱱᱚᱱᱫᱚᱱ ᱢᱟᱨᱟᱱᱰᱤ ᱜᱮ, ᱥᱟᱶᱛᱮ ᱢᱤᱣᱡᱤᱠ ᱮ ᱮᱢ ᱟᱠᱟᱫ ᱛᱟᱵᱚᱱᱟ ᱤᱱᱳᱥᱮᱱᱴ ᱦᱮᱢᱵᱨᱚᱢ, ᱡᱟᱦᱟᱸ ᱫᱚ ᱱᱚᱣᱟ ᱯᱩᱨᱟᱹ ᱠᱟᱡᱟᱠ ᱤᱱᱳᱥᱮᱱᱴ ᱦᱮᱢᱵᱨᱚᱢ ᱫᱚ ᱯᱩᱨᱟᱹ ᱢᱤᱣᱡᱤᱠ ᱠᱚ ᱥᱟᱶᱛᱮ ᱡᱚᱛᱚ ᱪᱮᱫ ᱜᱮ ᱩᱱᱤ ᱜᱮ ᱪᱤᱠᱟᱹᱣ ᱠᱟᱫᱟ᱾ ᱟᱨ ᱱᱤᱭᱟᱹ ᱫᱚ ᱢᱤᱠᱥᱤᱝ ᱟᱨ ᱨᱮᱠᱚᱨᱰᱤᱝ ᱦᱚᱪᱚ ᱠᱟᱫᱟ ᱠᱚ ᱦᱮᱢᱵᱨᱚᱢ ᱥᱴᱩᱰᱤᱭᱳ ᱥᱮᱫ ᱠᱷᱚᱱ᱾ ᱟᱨ ᱟᱹᱰᱤ ᱢᱚᱡᱽ ᱜᱮ ᱰᱤᱡᱟᱭᱤᱱ ᱦᱚᱸᱠᱚ ᱰᱤᱡᱟᱭᱤᱱ ᱠᱟᱫᱟ, ᱡᱟᱦᱟᱸ ᱫᱚ ᱯᱳᱥᱴᱟᱨ ᱰᱤᱡᱟᱭᱤᱱ ᱫᱚ ᱠᱟᱱᱟ ᱨᱟᱦᱩᱞ ᱠᱩᱢᱟᱨ, ᱟᱨ ᱟᱹᱰᱤ ᱢᱚᱡᱽ ᱛᱷᱟᱢᱵᱱᱮᱞ ᱩᱱᱤ ᱜᱮᱭ ᱵᱮᱱᱟᱣ ᱟᱠᱟᱫ ᱛᱟᱵᱚᱱᱟ᱾ ᱛᱚ ᱜᱟᱛᱮ ᱠᱚ, ᱱᱤᱭᱟᱹ ᱫᱚ ᱯᱚᱭᱥᱟ ᱴᱟᱠᱟ ᱠᱷᱚᱨᱪᱟ ᱠᱟᱫᱟ ᱢᱩᱠᱮᱥ ᱨᱟᱱᱟ, ᱡᱟᱦᱟᱸ ᱫᱚ ᱯᱩᱨᱟᱹ ᱵᱮᱠᱜᱨᱟᱣᱩᱱᱰ ᱨᱮ ᱛᱤᱱᱟᱹᱜ ᱠᱤᱪᱷᱩ ᱠᱟᱹᱢᱤ ᱦᱩᱭᱱᱟ ᱥᱮ ᱚᱱᱟ ᱨᱮ ᱛᱤᱱᱟᱹᱜ ᱠᱷᱚᱨᱪᱟ ᱦᱩᱭᱱᱟ, ᱛᱚ ᱩᱱᱤ ᱜᱮ ᱦᱮᱱᱰᱮᱞ ᱠᱟᱫᱟ, ᱡᱟᱦᱟᱸ ᱫᱚ ᱯᱚᱭᱥᱟ ᱴᱟᱠᱟ ᱠᱷᱚᱨᱪᱟ ᱠᱟᱫᱟ ᱢᱩᱠᱮᱥ ᱨᱟᱱᱟ ᱜᱮ᱾ ᱛᱚ ᱜᱟᱛᱮ ᱠᱚ, ᱱᱤᱭᱟᱹ ᱫᱚ ᱵᱷᱤᱰᱤᱭᱳ ᱰᱟᱭᱨᱮᱠᱴᱚᱨ ᱫᱚ ᱟᱥᱳᱠ ᱴᱩᱰᱩ ᱠᱟᱱ ᱛᱟᱵᱚᱱᱟ᱾ ᱟᱨ ᱱᱤᱭᱟᱹ ᱫᱚ ᱟᱹᱰᱤ ᱩᱥᱟᱹᱨᱟ ᱯᱷᱩᱞ ᱵᱷᱤᱰᱤᱭᱳ ᱟᱹᱰᱤ ᱩᱥᱟᱹᱨᱟ ᱠᱚ ᱨᱤᱞᱤᱡᱽ ᱛᱟᱵᱚᱱᱟ ᱦᱟᱸᱜ, ᱨᱤᱲᱤᱢ ᱡᱷᱟᱨᱱᱟ ᱚᱯᱷᱤᱥᱤᱭᱟᱞ ᱢᱤᱫᱴᱮᱡ ᱤᱭᱩᱴᱩᱵᱽ ᱪᱮᱱᱮᱞ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱡᱚᱢᱠᱟ ᱜᱮ ᱦᱩᱭᱩᱜᱼᱟ ᱦᱟᱸᱜ᱾ ᱟᱨ ᱯᱷᱩᱞ ᱵᱷᱤᱰᱤᱭᱳ ᱧᱮᱞ ᱞᱮᱠᱷᱟᱱ ᱟᱹᱰᱤ ᱢᱚᱡᱽ ᱵᱚᱱ ᱟᱹᱭᱠᱟᱹᱣᱟ᱾ ᱟᱨ ᱡᱟᱦᱟᱸᱭ ᱯᱮ ᱫᱩᱞᱟᱹᱲᱮᱫ ᱠᱟᱱᱟ ᱟᱨ ᱫᱩᱠ ᱯᱮ ᱧᱟᱢ ᱠᱟᱫᱟ, ᱛᱚ ᱩᱱᱠᱩ ᱞᱟᱹᱜᱤᱫ ᱫᱚ ᱟᱹᱰᱤ ᱢᱚᱡᱽ ᱱᱤᱭᱟᱹ ᱵᱷᱤᱰᱤᱭᱳ ᱦᱩᱭᱩᱜᱼᱟ, ᱪᱮᱫᱟᱜ ᱥᱮ ᱚᱱᱠᱟᱱᱟᱜ ᱵᱷᱤᱰᱤᱭᱳ ᱠᱟᱱ ᱜᱮᱭᱟ ᱡᱟᱦᱟᱸ ᱫᱚ ᱫᱷᱳᱠᱟ ᱣᱟᱞᱟ ᱢᱤᱫᱴᱮᱡ ᱵᱷᱤᱰᱤᱭᱳ ᱠᱟᱱᱟ᱾ ᱛᱚ ᱥᱟᱹᱨᱤ ᱥᱮ ᱱᱟᱥᱮ ᱪᱮᱫ ᱞᱮᱠᱟᱭ ᱫᱷᱳᱠᱟᱭᱮᱫ ᱠᱟᱱᱟ, ᱪᱮᱫ ᱞᱮᱠᱟ ᱱᱤᱭᱟᱹ ᱯᱩᱨᱟᱹ ᱥᱴᱳᱨᱤ ᱵᱚᱱ ᱧᱮᱞ ᱞᱮᱠᱷᱟᱱ ᱦᱟᱸᱜ ᱵᱚᱱ ᱵᱩᱡᱽ ᱧᱟᱢᱟ᱾ ᱛᱚ ᱯᱷᱤᱞᱦᱟᱞ ᱱᱤᱛᱚᱜ ᱫᱚ ᱯᱨᱳᱢᱳ ᱢᱮᱱᱟᱜᱼᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱯᱨᱳᱢᱳ ᱯᱮ ᱧᱮᱞ ᱫᱟᱲᱮᱭᱟᱜ ᱛᱟᱵᱚᱱᱟ, ᱥᱟᱶᱛᱮ ᱨᱤᱲᱤᱢ ᱡᱷᱟᱨᱱᱟ ᱚᱯᱷᱤᱥᱤᱭᱟᱞ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ, ᱴᱷᱤᱠ ᱜᱮᱭᱟ᱾ ᱛᱚ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ, I hope ᱯᱮ ᱠᱩᱥᱤᱭᱟᱜ ᱜᱮᱭᱟ ᱡᱟᱦᱟᱱᱟᱜ ᱨᱤᱡᱮᱱ ᱛᱮᱜᱮ᱾ ᱛᱚ ᱪᱟᱞᱟᱜ ᱯᱮ ᱰᱤᱥᱠᱨᱤᱯᱥᱚᱱ ᱞᱟᱛᱟᱨ ᱨᱮ ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱟᱨ ᱡᱟᱹᱥᱛᱤ ᱠᱮ ᱡᱟᱹᱥᱛᱤ ᱥᱟᱯᱳᱨᱴ ᱮᱢᱟ ᱠᱚ ᱛᱟᱵᱚᱱ ᱯᱮ, ᱥᱟᱶᱛᱮ ᱱᱤᱭᱟᱹ ᱪᱮᱱᱮᱞ ᱯᱮ ᱱᱟᱣᱟ ᱠᱷᱟᱱ ᱟᱯᱮ ᱦᱚᱸ ᱥᱟᱯᱳᱨᱴ ᱟᱹᱧ ᱯᱮ, ᱥᱟᱶᱛᱮ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱴᱷᱤᱠ ᱜᱮᱭᱟ᱾ ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ ᱱᱟᱣᱟ ᱟᱯᱰᱮᱴ ᱠᱮ ᱥᱟᱛᱷ ᱦᱟᱸᱜ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ, ᱢᱟ ᱛᱚᱵᱮ ᱢᱩᱪᱟᱹᱫ ᱨᱮ ᱡᱚᱛᱚ ᱜᱮ ᱵᱟᱭ ᱵᱟᱭ, ᱡᱚᱦᱟᱨ ᱜᱮ᱾ ᱞᱤᱫᱤᱧ ᱠᱷᱟᱱ ᱪᱮᱫᱟᱜ ᱢᱚᱱᱮ ᱯᱮᱨᱮᱡ᱾